ᱥᱚᱢᱨᱟ ᱢᱟᱨᱰᱤ ᱤᱭᱩᱴᱩᱵᱽ ᱪᱮᱱᱮᱞ ᱯᱟᱦᱴᱟ ᱠᱷᱚᱱ ᱡᱚᱛᱚ ᱠᱚᱜᱮ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱪᱮᱫ ᱞᱮᱠᱟ ᱵᱟᱝᱟ? ᱤᱧ ᱵᱷᱟᱹᱵᱤᱭᱟ ᱯᱟᱞᱮ ᱡᱚᱛᱚ ᱦᱚᱲ ᱜᱮ ᱵᱮᱥ ᱜᱮ ᱢᱮᱱᱟᱜ ᱯᱮᱭᱟ᱾ ᱟᱨ ᱤᱧ ᱦᱚᱸᱯᱮ ᱧᱮᱞᱤᱧ ᱠᱟᱱ ᱛᱟᱵᱚᱣᱟ, ᱯᱩᱨᱟᱹ ᱛᱟᱜᱽᱲᱟ ᱜᱮ ᱛᱟᱵᱚ ᱢᱤᱱᱟᱹᱧᱟ᱾ ᱛᱚ ᱫᱮᱞᱟ ᱵᱚᱱ ᱡᱟᱹᱱᱩᱢ ᱜᱷᱩᱴᱩ ᱥᱯᱳᱨᱴ ᱜᱚᱰᱟ ᱥᱮᱱ ᱜᱮᱵᱚᱱ ᱪᱟᱞᱟᱣ ᱞᱮᱱ ᱜᱮ᱾ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝᱟ, ᱡᱚᱛᱚᱣᱟᱜ ᱞᱤᱧ ᱫᱮᱠᱷᱟᱣ ᱟᱯᱮᱭᱟ᱾ ᱟᱯᱮ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱯᱮ ᱛᱟᱵᱚ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱵᱟᱯᱮ ᱠᱩᱥᱤᱭᱟᱜ ᱠᱷᱟᱱ ᱚᱱᱟ ᱦᱚᱸ ᱴᱷᱤᱠ ᱜᱮᱭᱟ᱾ ᱛᱚ ᱫᱮᱞᱟ ᱵᱚᱱ ᱪᱟᱞᱟᱣ ᱞᱮᱱ ᱜᱮ᱾ ᱱᱚᱜᱼᱚ ᱱᱟᱦᱟᱜ ᱱᱚᱰᱮ ᱜᱮᱴ ᱥᱟᱢᱱᱟ ᱨᱮ ᱱᱚᱜᱼᱚ ᱱᱚᱝᱠᱟ ᱚᱞ ᱟᱠᱟᱱᱟ, "welcome two Netaji club ᱡᱟᱹᱱᱩᱢ ᱜᱷᱩᱴᱩ᱾" ᱛᱚ ᱫᱮᱞᱟ ᱵᱚᱱ ᱪᱟᱞᱟᱣ ᱞᱮᱱ ᱜᱮ, ᱪᱮᱫ ᱞᱮᱠᱟ ᱦᱩᱭᱩᱜ ᱠᱟᱱᱟ᱾ ᱧᱮᱞ ᱟᱹᱜᱩᱭᱟᱵᱚᱱ᱾ ᱧᱮᱞ ᱟᱹᱜᱩᱭᱟᱵᱚᱱ ᱵᱷᱤᱛᱟᱹᱨ ᱥᱮᱱ ᱜᱮ᱾ ᱡᱟᱦᱟᱱᱟᱜ ᱵᱚᱱ ᱧᱮᱞ ᱧᱟᱢᱮᱫ ପଡ଼ିଆର ଚତୁଃପାର୍ଶ୍ୱରେ ଆଜିର ଅତିଥିଗଣ ᱡᱟᱹᱱᱩᱢ ᱜᱷᱩᱴᱩ ᱟᱹᱛᱩ ᱱᱟᱜ ᱛᱮᱦᱮᱧ ᱫᱚ ᱦᱮᱡ ᱧᱟᱯᱟᱢ ᱦᱩᱭ ᱟᱠᱟᱱ ᱫᱚ ᱱᱩᱭ ᱜᱟᱛᱮ ᱞᱮᱠᱟᱱ ᱦᱚᱲ ᱞᱤᱧ ᱧᱟᱯᱟᱢ ᱮᱱᱟ᱾ ପରିକ୍ରମା କରୁଛନ୍ତି। ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱞᱟᱭᱤᱠ ᱧᱚᱜ ᱯᱮ᱾ ଆଜିର ଅତିଥି ଚିକୁ। ᱥᱟᱵᱥᱠᱨᱟᱭᱤᱵ ᱯᱮ ᱡᱚᱛᱚ ᱜᱮ᱾ ᱠᱩᱥᱤᱭᱟᱜ ᱯᱮ ᱯᱟᱞᱮ ᱵᱷᱤᱰᱤᱭᱳ ᱦᱚᱸ᱾ ᱟᱨ ᱚᱱᱠᱟ ᱜᱮ ᱟᱨᱦᱚᱸ ᱜᱟᱛᱮ ᱠᱚ ᱧᱟᱢ ᱠᱚᱣᱟ, ᱱᱩᱭ ᱦᱚᱸ ᱤᱱᱠᱟᱹ ᱫᱷᱟᱨᱟ ᱜᱮ ᱨᱚᱯᱚᱲ ᱦᱩᱭᱩᱜᱼᱟ ᱛᱮᱦᱮᱧ ᱫᱚ᱾ ᱴᱷᱤᱠ ᱜᱮᱭᱟ ᱛᱚᱵᱮ, ᱡᱚᱦᱟᱨ᱾ ୟᱮସ୍, ᱡᱚᱦᱟᱨ᱾ ᱱᱚᱰᱮ ᱯᱩᱨᱟᱹ ᱢᱮᱱ ᱜᱮᱴ ᱛᱟᱵᱚ ᱵᱚᱱ ᱥᱮᱴᱮᱨ ᱠᱟᱱᱟ᱾ ᱛᱚᱠᱷᱚᱱ ᱠᱚᱢᱤᱴᱤ ᱴᱷᱮᱱ ᱠᱷᱚᱱ ᱚᱸᱰᱮ ᱯᱟᱨᱢᱤᱥᱚᱱ ᱵᱚᱱ ᱤᱫᱤ ᱞᱟᱹᱜᱤᱫ, ᱛᱚ ᱟᱨ ᱯᱟᱨᱢᱤᱥᱚᱱ ᱵᱚᱱ ᱧᱟᱢ ᱞᱮᱠᱷᱟᱱ ᱵᱚᱞᱚᱱᱟᱵᱚᱱ᱾ ᱛᱚ ᱫᱮᱞᱟ ᱵᱚᱱ᱾ ᱜᱩᱨᱩ ᱦᱚᱲ ᱥᱟᱞᱟᱜ ᱞᱤᱧ ᱧᱟᱯᱟᱢ ᱠᱟᱱᱟ, ᱛᱚ ᱠᱩᱞᱤ ᱠᱤᱱ ᱞᱤᱧ ᱪᱮᱫ ᱞᱮᱠᱟ ᱠᱤᱱ ᱵᱩᱡᱷᱟᱹᱣᱮᱫᱼᱟ, ᱛᱤᱱᱟᱹᱜ ᱜᱟᱱ ᱠᱩᱲᱤ ᱠᱤᱱ ᱠᱟᱛᱷᱟ ᱠᱮᱫ ᱠᱚᱣᱟ ᱪᱮ ᱟᱹᱣᱨᱤ ᱜᱮ? ᱚᱠᱟ ᱠᱷᱚᱱᱟᱜ ᱵᱤᱱ? ᱟᱹᱞᱤᱧ ᱫᱚ ᱛᱩᱨᱥᱤᱵᱩᱱᱤ ᱨᱮᱱᱟᱜ ᱛᱟᱹᱞᱤᱧ ᱟᱹᱛᱩ ᱛᱟᱹᱞᱤᱧ ᱫᱚ᱾ ᱛᱩᱨᱥᱤᱵᱩᱱᱤ? ᱦᱳᱭ, ᱛᱩᱨᱥᱤᱵᱩᱱᱤ᱾ ᱟᱪᱪᱷᱟ, ᱱᱚᱰᱮ ᱫᱚ ᱱᱟᱦᱟᱜ ᱪᱮᱫ ᱞᱮᱠᱟ ᱵᱤᱱ ᱢᱚᱱᱮ ᱠᱮᱫᱼᱟ ᱛᱮ ᱱᱚᱝᱠᱟ ᱥᱟᱡᱟᱣ ᱛᱮ? ᱢᱟᱱᱮ ᱥᱯᱳᱨᱴ ᱨᱮ ᱱᱚᱝᱠᱟ ᱯᱨᱳᱜᱨᱟᱢ ᱠᱚ ᱱᱚᱝᱠᱟ ᱛᱮ ᱫᱟᱬᱟ ᱦᱩᱭᱩᱜᱼᱟ᱾ ᱟᱪᱪᱷᱟ᱾ ᱦᱚᱲ ᱫᱚ ᱫᱚᱛᱚ ᱯᱮᱱᱴ ᱦᱚᱨᱚᱜ ᱠᱟᱛᱮ, ᱠᱤᱱᱛᱩ ᱟᱹᱞᱤᱧ ᱫᱚ ᱱᱟᱜ ᱱᱚᱝᱠᱟ ᱛᱮᱞᱤᱧ ᱫᱟᱬᱟᱱᱟ᱾ ᱟᱪᱪᱷᱟ, ᱟᱹᱵᱤᱱᱟᱜ ᱪᱮᱱᱮᱞ ᱧᱩᱛᱩᱢ ᱫᱚ ᱱᱟᱦᱟᱜ? ᱟᱹᱞᱤᱧᱟᱜ ᱫᱚ ᱞᱚᱠᱥᱢᱚᱬ 01 ᱱᱟᱜ᱾ ᱟᱪᱪᱷᱟ, ᱟᱪᱪᱷᱟ, ᱛᱚᱵᱮ ᱠᱚᱰᱟ ᱱᱟᱦᱟᱜ ᱵᱞᱚᱜ ᱵᱷᱤᱰᱤᱭᱳ ᱱᱟᱦᱟᱜ ᱛᱮᱭᱟᱨ ᱦᱩᱭᱩᱜᱼᱟ᱾ ᱱᱚᱰᱮ ᱵᱮᱱᱟᱣ ᱦᱩᱭᱩᱜᱼᱟ, ᱱᱤᱛᱚᱜ ᱯᱟᱨᱢᱤᱥᱚᱱ ᱢᱟᱜᱟᱣ ᱦᱩᱭᱩᱜ ᱠᱟᱱᱟ ᱱᱟᱜ ᱠᱚᱢᱤᱴᱤ ᱴᱷᱮᱱ ᱠᱷᱚᱱ᱾ ᱮᱢᱚᱜ ᱠᱟᱱᱟ ᱠᱚ ᱪᱮ ᱵᱟᱝ, ᱟᱯᱮ ᱧᱮᱞᱮᱫᱼᱟ ᱵᱚ ᱱᱤᱛᱚᱜ ᱱᱟᱜ ᱠᱚᱭ ᱦᱩᱭᱩᱜ ᱞᱟᱹᱜᱤᱫ᱾ ᱟᱪᱪᱷᱟ, ᱟᱪᱪᱷᱟ, ᱴᱷᱤᱠ ᱜᱮᱭᱟ, ᱛᱚᱵᱮ ᱫᱮᱞᱟ ᱯᱟᱨᱢᱤᱥᱚᱱ ᱵᱚᱱ ᱠᱚᱭ ᱞᱮᱠᱟ᱾ ᱜᱟᱛᱮ ᱠᱚ, ᱱᱤᱛᱚᱜ ᱫᱚ ᱱᱟᱦᱟᱜ ᱠᱚᱢᱤᱴᱤ ᱨᱮᱱ ᱠᱷᱚᱱ ᱟᱹᱞᱤᱧ ᱫᱟᱣ ᱞᱤᱧ ᱧᱟᱢ ᱟᱠᱟᱫ ᱵᱚᱞᱚ ᱵᱟᱠᱷᱨᱟ, ᱛᱚ ᱫᱮᱞᱟ ᱵᱚᱱ ᱵᱚᱞᱚ ᱞᱮᱱ ᱜᱮ᱾ कैसे कैसे लोग रहते हैं यार यहाँ पर। साला तुमको पागल कुत्ते का गाड़ी उठा के ले जाएगा, बता रहे हैं हम। ବାଳିକାମାନଙ୍କର ସମସ୍ତ ଏକ୍ଟିଭ ମେମ୍ବରଙ୍କୁ ମୁଁ ଅନୁରୋଧ କରିବି। ସ୍ୱାଗତମ୍, ସ୍ୱାଗତମ୍। ସ୍ୱାଗତମ୍, ସ୍ୱାଗତମ୍। ଧନ୍ୟବାଦ। ᱱᱚᱛᱮ ᱱᱟᱦᱟᱜ ᱠᱟᱹᱴᱤᱡ ᱫᱟᱫᱟ ᱛᱟᱹᱠᱤᱱ ᱵᱚᱱ ᱧᱟᱢ ᱟᱠᱟᱫ ᱠᱤᱱᱟ, ᱩᱱᱠᱤᱱ ᱜᱮ ᱱᱟᱦᱟᱜ ᱵᱟᱨ ᱯᱚᱫ ᱠᱟᱛᱷᱟ ᱵᱚᱱ ᱠᱩᱞᱤ ᱧᱚᱜ ᱠᱤᱱᱟ, ᱚᱠᱟ ᱠᱷᱚᱱ ᱠᱤᱱ ᱦᱮᱡ ᱟᱠᱟᱱᱟ ᱟᱨ ᱚᱠᱟ ᱠᱷᱚᱱ ᱵᱟᱝ, ᱟᱨ ᱪᱮᱫ ᱞᱮᱠᱟ ᱱᱚᱰᱮ ᱫᱚᱠᱤᱱ ᱦᱮᱡ ᱯᱮᱲᱟᱜᱼᱟ ᱪᱮ ᱪᱮᱫ ᱞᱮᱠᱟ ᱚᱱᱠᱟ, ᱛᱚ ᱵᱚᱱ ᱠᱩᱞᱤ ᱞᱮᱠᱤᱱ ᱜᱮᱭᱟ᱾ ᱟᱪᱪᱷᱟ ᱫᱟᱫᱟ, ᱚᱠᱟ ᱠᱷᱚᱱᱟᱜ ᱵᱤᱱ? ᱟᱹᱞᱤᱧ ᱫᱚ ᱡᱟᱹᱱᱩᱵᱩᱴᱩ ᱠᱷᱚᱱ ᱜᱮᱞᱤᱧ ᱦᱮᱡ ᱟᱠᱟᱱᱟ᱾ ᱟᱪᱪᱷᱟ, ᱟᱹᱵᱤᱱᱟᱜ ᱟᱹᱛᱩ ᱫᱚ ᱱᱚᱛᱮ ᱜᱮ, ᱟᱹᱵᱤᱱᱟᱜ ᱩᱯᱨᱩᱢ ᱫᱚ? ᱟᱹᱞᱤᱧ ᱫᱚ ᱨᱟᱡᱩ ᱫᱟᱥ ᱥᱚᱨᱮᱱ, ᱟᱨ ᱟᱹᱞᱤᱧ ᱫᱚ ᱱᱚᱣᱟ ᱟᱹᱛᱩ ᱠᱚᱲᱟ ᱠᱚᱢᱤᱴᱤ ᱠᱟᱱ ᱜᱮᱭᱟᱞᱤᱧ᱾ ᱟᱪᱪᱷᱟ, ᱱᱚᱰᱮ ᱱᱟᱜ ᱪᱮᱫ ᱞᱮᱠᱟ ᱯᱮ ᱡᱟᱣᱨᱟ ᱦᱚᱪᱚ ᱠᱮᱫ ᱠᱚᱣᱟ ᱛᱮᱦᱮᱧ? ᱡᱟᱣᱨᱟ ᱢᱟ ᱡᱟᱣ ᱥᱮᱨᱢᱟ ᱠᱷᱚᱱ ᱢᱟ ᱟᱨᱦᱚᱸ ᱱᱮᱥ ᱢᱟ ᱟᱹᱰᱤ ᱡᱳᱨ ᱠᱚ ᱦᱮᱡ ᱟᱠᱟᱱᱟ, ᱟᱹᱰᱤ ᱵᱷᱤᱲ ᱜᱮ ᱵᱩᱡᱷᱟᱹᱜ ᱠᱟᱱᱟ᱾ ᱢᱟᱲᱟᱝ ᱥᱮᱨᱢᱟ ᱠᱷᱚᱱ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱜᱼᱚᱭ ᱱᱚᱝᱠᱟ ᱥᱮᱴᱮᱨ ᱟᱠᱟᱱᱟ ᱵᱚᱱ ᱡᱚᱛᱚ ᱦᱚᱲ ᱜᱮ ᱨᱟᱹᱥᱠᱟᱹ ᱜᱮ, ᱟᱹᱰᱤ ᱱᱟᱯᱟᱭ ᱜᱮ, ᱱᱚᱝᱠᱟ ᱜᱮᱵᱚᱱ ᱨᱟᱹᱥᱠᱟᱹᱭᱟ᱾ ᱟᱨ ᱥᱟᱱᱟᱢ ᱠᱚᱜᱮ ᱟᱹᱞᱤᱧ ᱴᱷᱮᱱ ᱟᱨᱫᱟᱥ ᱛᱟᱦᱮᱱ ᱠᱟᱱᱟ, ᱦᱤᱡᱩᱜ ᱯᱮ ᱡᱟᱹᱱᱩᱢᱜᱷᱩᱴᱩ ᱟᱹᱛᱩ, ᱥᱯᱳᱨᱴ ᱧᱮᱞ ᱯᱮ ᱟᱨ ᱯᱩᱨᱟᱹ ᱵᱚ ᱨᱟᱹᱥᱠᱟᱹᱭᱟ᱾ ᱟᱪᱪᱷᱟ, ᱛᱚᱵᱮ ᱱᱟᱦᱟᱜ ᱯᱮᱲᱟ ᱠᱚᱫᱚ ᱱᱟᱦᱟᱜ ᱛᱤᱱᱟᱹᱜ ᱯᱮ ᱱᱮᱣᱛᱟ ᱟᱠᱟᱫ ᱠᱚᱣᱟ? ᱦᱚᱸ, ᱯᱮᱲᱟ ᱠᱚ ᱦᱮᱡ ᱟᱠᱟᱱᱟ ᱠᱚ, ᱡᱟᱣ ᱦᱚᱸᱠᱚ ᱦᱤᱡᱩᱜ ᱜᱮᱭᱟ᱾ ᱱᱤᱭᱟᱹ ᱡᱚᱠᱷᱟ ᱢᱟ ᱟᱨᱦᱚᱸ ᱠᱚ ᱦᱮᱡ ᱟᱠᱟᱱᱟ ᱡᱟᱹᱥᱛᱤ ᱫᱷᱟᱨᱟ᱾ ᱯᱩᱨᱟᱹ, ᱢᱟᱱᱮ, ᱯᱩᱨᱟᱹ ᱚᱲᱟᱜ ᱠᱚᱦᱚᱸ ᱯᱮᱨᱮᱡ ᱟᱠᱟᱱᱟ, ᱛᱮᱦᱮᱧ ᱫᱚ ᱯᱩᱨᱟᱹ ᱠᱚ ᱦᱮᱡ ᱟᱠᱟᱱᱟ᱾ ᱟᱪᱪᱷᱟ, ᱟᱪᱪᱷᱟ, ᱫᱟᱫᱟ ᱛᱟᱹᱠᱤᱱ ᱦᱟᱸᱜ ᱵᱚᱱ ᱠᱩᱞᱤ ᱧᱚᱜ ᱠᱮᱫ ᱠᱤᱱᱟ ᱱᱚᱛᱮ ᱨᱮ ᱵᱟᱨ ᱯᱚᱫ ᱠᱟᱛᱷᱟ, ᱛᱚ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾ ᱟᱨ ᱱᱤᱛᱚᱜ ᱫᱟᱫᱟ ᱵᱚᱱ ᱧᱟᱢ ᱟᱠᱟᱫᱮᱭᱟ ᱱᱚᱣᱟ ᱟᱵᱚᱣᱟᱜ ᱯᱨᱳᱜᱨᱟᱢ ᱨᱮ, ᱛᱚ ᱟᱯᱮ ᱩᱱᱤ ᱵᱚᱱ ᱠᱩᱞᱤ ᱥᱟᱸᱜᱮ ᱧᱚᱜᱮᱭᱟ ᱪᱮᱫ ᱞᱮᱠᱟᱭ ᱵᱩᱡᱷᱟᱹᱣ ᱠᱮᱜᱼᱟ ᱱᱚᱣᱟ ᱯᱨᱳᱜᱨᱟᱢ ᱵᱤᱥᱚᱭ ᱛᱮ᱾ ᱫᱟᱫᱟ, ᱦᱮᱸ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱱᱮᱛᱟᱡᱤ ᱠᱞᱟᱵᱽ ᱥᱮᱠᱨᱮᱴᱟᱨᱤ, ᱚᱲᱟᱜ ᱫᱚ ᱡᱟᱹᱱᱩᱢ ᱜᱷᱩᱴᱩ ᱜᱮ᱾ ᱟᱪᱪᱷᱟ, ᱟᱫᱚ ᱱᱚᱣᱟ ᱡᱟᱦᱟᱸ ᱞᱮᱠᱟ ᱟᱵᱚ ᱟᱹᱰᱤ ᱡᱟᱣ ᱡᱟᱣ ᱥᱮᱨᱢᱟ ᱠᱷᱚᱱ ᱱᱚᱣᱟ ᱢᱟ ᱦᱮᱡ ᱟᱹᱜᱩ ᱟᱠᱟᱱᱟ, ᱛᱮᱦᱮᱧ ᱦᱚᱸ ᱨᱟᱹᱥᱠᱟᱹ ᱜᱮᱵᱤᱱ ᱵᱩᱡᱷᱟᱹᱣᱮᱫᱼᱟ ᱪᱮ ᱵᱟᱝᱟ? ᱟᱹᱞᱤᱧ ᱢᱟ ᱨᱟᱹᱥᱠᱟᱹ ᱞᱤᱧ ᱵᱩᱡᱷᱟᱹᱣᱟ, ᱚᱱᱟ ᱥᱟᱶᱛᱮ ᱟᱞᱮ ᱫᱚ ᱦᱚᱲ ᱞᱮ ᱨᱟᱹᱥᱠᱟᱹ ᱦᱚᱪᱚᱭᱮᱫ ᱠᱚᱣᱟ᱾ ᱦᱳᱭ᱾ ᱟᱞᱮ ᱢᱟᱱᱮ ᱦᱚᱲ ᱞᱮ ᱨᱟᱹᱥᱠᱟᱹ ᱦᱚᱪᱚᱭᱮᱫ ᱠᱚᱣᱟ᱾ ᱦᱳᱭ, ᱚᱱᱟ ᱫᱚ ᱠᱟᱛᱷᱟ ᱜᱮ᱾ ᱧᱩᱛᱩᱢ ᱫᱚ? ᱟᱹᱞᱤᱧ ᱫᱚ ᱵᱤᱜᱷᱱᱮᱥᱣᱚᱨ ᱵᱟᱥᱠᱮ, ᱱᱮᱛᱟᱡᱤ ᱠᱞᱟᱵᱽ ᱥᱮᱠᱨᱮᱴᱟᱨᱤ᱾ ᱟᱨ ᱨᱟᱹᱥᱠᱟᱹ ᱢᱟ ᱨᱟᱹᱥᱠᱟᱹ ᱦᱚᱪᱚᱭᱮᱫ ᱞᱮᱜᱮᱭᱟ ᱯᱮ, ᱟᱞᱮ ᱦᱚᱸ ᱞᱮ ᱨᱟᱹᱥᱠᱟᱹᱜ ᱠᱟᱱ ᱜᱮᱭᱟ, ᱪᱤᱠᱟᱹᱛᱮ ᱦᱮᱡ ᱟᱠᱟᱱᱟᱞᱮ ᱟᱹᱰᱤ ᱡᱤᱞᱤᱧ ᱠᱷᱚᱱ ᱜᱮ᱾ ᱟᱹᱞᱤᱧᱟᱜ ᱢᱮᱱ ᱫᱚ ᱟᱨᱦᱚᱸ ᱱᱚᱝᱠᱟ ᱜᱮ ᱦᱚᱲ ᱨᱟᱹᱥᱠᱟᱹ ᱛᱮᱠᱚ ᱦᱤᱡᱩᱜ ᱢᱟ, ᱟᱨᱦᱚᱸ ᱧᱤᱫᱟᱹ ᱯᱨᱳᱜᱨᱟᱢ ᱫᱚᱦᱚ ᱟᱠᱟᱱᱟ, ᱰᱨᱟᱢᱟ ᱥᱳᱱᱟᱢᱩᱱᱤ ᱚᱯᱮᱨᱟ, ᱡᱚᱛᱚ ᱦᱚᱲᱤᱧ ᱱᱮᱦᱚᱨ ᱯᱮᱭᱟ ᱟᱨ ᱡᱚᱛᱚ ᱦᱚᱲ ᱦᱤᱡᱩᱜ ᱯᱮ ᱟᱨ ᱵᱚᱱ ᱧᱮᱞ ᱥᱟᱶ ᱜᱮᱭᱟ᱾ ᱴᱷᱤᱠ ᱜᱮᱭᱟ, ᱢᱟ ᱛᱚᱵᱮ ᱤᱱᱠᱟᱹ ᱜᱮ ᱫᱟᱫᱟ᱾ ᱱᱚᱛᱮ ᱨᱮ ᱱᱟᱜ ᱠᱟᱹᱴᱤᱡ ᱫᱟᱫᱟ ᱦᱚᱲ ᱛᱟᱠᱚ ᱵᱚᱱ ᱧᱟᱢ ᱧᱚᱜ ᱟᱠᱟᱫ ᱠᱚᱣᱟ, ᱛᱚ ᱩᱱᱠᱩ ᱵᱚᱱ ᱠᱩᱞᱤ ᱠᱚᱣᱟ ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱠᱷᱚᱱ ᱵᱟᱝᱟ, ᱟᱨ ᱪᱮᱫ ᱞᱮᱠᱟ ᱠᱚ ᱧᱮᱞ ᱠᱟᱜᱼᱟ ᱥᱯᱳᱨᱴ ᱠᱚ, ᱚᱱᱟ ᱠᱚᱵᱚᱱ ᱠᱩᱞᱤ ᱠᱚᱣᱟ᱾ ᱛᱚ ᱫᱮᱞᱟ ᱵᱚᱱ ᱠᱩᱞᱤ ᱞᱮᱠᱚ ᱜᱮ᱾ ᱛᱚ ᱫᱟᱫᱟ ᱱᱟᱦᱟᱜ ᱚᱠᱟ ᱠᱷᱚᱱ ᱯᱮ? ᱟᱞᱮ ᱞᱮ ᱦᱮᱡ ᱟᱠᱟᱱᱟ ᱵᱟᱫᱟᱢᱯᱟᱲ᱾ ᱟᱪᱪᱷᱟ, ᱱᱚᱰᱮ ᱫᱚ ᱱᱟᱦᱟᱜ ᱯᱮᱲᱟ ᱦᱚᱲ ᱪᱮ ᱱᱚᱝᱠᱟ ᱫᱟᱬᱟ ᱵᱟᱲᱟᱭ ᱜᱮ? ᱵᱟᱝ, ᱟᱞᱮ ᱫᱚ ᱫᱟᱬᱟᱱ ᱜᱮᱞᱮ ᱦᱮᱡ ᱟᱠᱟᱱᱟ, ᱟᱹᱰᱤ ᱥᱟᱸᱜᱮ ᱞᱮ ᱦᱮᱡ ᱟᱠᱟᱱᱟ, 10-12 ᱡᱚᱱ ᱜᱟᱱ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ? ᱟᱹᱞᱤᱧ ᱫᱚ ᱨᱟᱡᱮᱥ ᱥᱚᱨᱮᱱ᱾ ᱟᱪᱪᱷᱟ, ᱱᱚᱰᱮ ᱪᱮᱫ ᱞᱮᱠᱟ ᱵᱩᱡᱷᱟᱹᱜ ᱠᱟᱱᱟ ᱱᱤᱭᱟᱹ ᱵᱚᱨᱥᱚ? ᱱᱤᱭᱟᱹ ᱵᱚᱪᱷᱚᱨ ᱢᱟ ᱚᱱᱠᱟ ᱦᱮᱡ ᱢᱟᱞᱮ ᱦᱮᱡ ᱟᱠᱟᱱ ᱜᱮᱭᱟ, ᱦᱚᱲ ᱫᱚᱠᱚ ᱵᱷᱤᱲ ᱟᱠᱟᱱ ᱜᱮᱭᱟ ᱚᱱᱠᱟ ᱫᱚ ᱡᱟᱣ ᱞᱮᱠᱟ ᱜᱮ᱾ ᱟᱫᱚ ᱠᱷᱮᱞ ᱠᱟᱹᱡ ᱩᱱᱟᱹᱜ ᱢᱚᱡᱟ ᱵᱟᱞᱮ ᱵᱩᱡᱷᱟᱹᱣᱮᱜᱼᱟ᱾ ᱪᱤᱠᱟᱹᱛᱮ? ᱠᱷᱮᱞ ᱢᱟᱱᱮ ᱜᱷᱚᱱᱴᱮ ᱟᱫᱷᱟ ᱜᱷᱚᱱᱴᱟ ᱯᱚᱨᱮ ᱦᱩᱭᱩᱜ ᱠᱟᱱᱟ, ᱛᱚ ᱟᱞᱮ ᱧᱮᱧᱮᱞ ᱦᱚᱲ ᱞᱮ ᱟᱹᱲᱤᱥ ᱪᱟᱵᱟᱜ ᱠᱟᱱᱟ᱾ ᱟᱪᱪᱷᱟ, ᱟᱪᱪᱷᱟ, ᱮᱱᱠᱷᱟᱱ ᱡᱟᱹᱱᱩᱢ ᱜᱷᱩᱴᱩ ᱠᱞᱟᱵᱽ ᱠᱚᱲᱟ ᱠᱚ ᱪᱮᱫ ᱵᱤᱱ ᱢᱮᱛᱟ ᱠᱚᱣᱟ? ᱟᱹᱞᱤᱧ ᱪᱮᱫ ᱞᱤᱧ ᱢᱮᱛᱟ ᱠᱚᱣᱟ? ᱟᱹᱞᱤᱧ ᱩᱯᱚᱫᱮᱥ ᱞᱤᱧ ᱮᱢᱟ ᱠᱚᱣᱟ ᱡᱮ ᱵᱟᱝᱟ, ᱠᱷᱮᱞ ᱢᱟᱱᱮ ᱪᱮᱫ ᱞᱮᱠᱟ, ᱢᱤᱫ ᱦᱚᱲ ᱠᱚᱱᱴᱤᱱᱤᱭᱩ ᱠᱷᱮᱞ ᱦᱩᱭᱩᱜ ᱢᱟ, ᱵᱩᱡᱷᱟᱹᱣ ᱥᱮ? ᱢᱤᱫ ᱦᱚᱲ ᱢᱟᱱᱮ ᱢᱤᱫ ᱴᱷᱮᱱ ᱛᱤᱸᱜᱩ ᱠᱟᱛᱮ ᱧᱮᱧᱮᱞ ᱦᱚᱸ ᱟᱞᱚ ᱟᱹᱲᱤᱥᱚᱜ ᱢᱟ, ᱵᱩᱡᱷᱟᱹᱣ ᱥᱮ? ᱛᱟᱨ ᱱᱤᱛᱚᱜ ᱧᱮᱞ ᱢᱮ ᱛᱚ ᱟᱹᱭᱩᱵᱚᱜ ᱠᱟᱱᱟ, ᱱᱤᱛᱚᱜ ᱡᱟᱦᱟᱸ ᱜᱮ ᱟᱵᱚ ᱢᱮᱱᱟᱜ ᱠᱚᱣᱟ, ᱵᱩᱰᱷᱤ ᱮᱨᱟ ᱠᱚ ᱡᱟᱦᱟᱸ ᱜᱮ ᱢᱮᱱᱟᱜ ᱟᱠᱟᱫ ᱠᱚᱣᱟ, ᱱᱟᱜ ᱥᱟᱺᱜᱤᱧ ᱥᱮᱫ ᱠᱷᱚᱱ ᱦᱮᱡ ᱟᱠᱟᱱᱟ ᱠᱚ, ᱟᱪᱪᱷᱟ᱾ ᱩᱱᱠᱩ ᱢᱟ ᱱᱤᱛᱚᱜ ᱢᱟ ᱰᱟᱱᱴᱟ ᱮᱱᱮᱡ, ᱰᱟᱨᱢᱟ ᱮᱱᱮᱡ ᱧᱮᱞ ᱞᱟᱹᱜᱤᱫ ᱠᱚ ᱦᱮᱡ ᱠᱚᱜᱼᱟ ᱠᱚ᱾ ᱛᱚ ᱩᱱᱠᱩ ᱡᱩᱫᱤ ᱠᱚ ᱨᱩᱣᱟᱹᱲᱟ ᱠᱚ, ᱤᱱᱟᱹ ᱯᱚᱨᱮ ᱰᱟᱨᱢᱟ ᱮᱱᱮᱡ, ᱰᱟᱱᱴᱟ ᱮᱱᱮᱡ ᱦᱩᱭᱩᱜᱼᱟ, ᱠᱷᱟᱱ ᱩᱱᱠᱩ ᱢᱟᱱᱮ ᱵᱟᱠᱚ ᱧᱮᱞ ᱫᱟᱲᱮᱭᱟᱜ ᱠᱟᱱᱟ, ᱟᱹᱲᱤᱥ ᱠᱟᱛᱮ ᱠᱚ ᱨᱩᱣᱟᱹᱲᱟ ᱠᱚ ᱚᱲᱟᱜ᱾ ᱦᱩᱭᱱᱟ, ᱚᱱᱮ ᱦᱩᱭᱱᱟ ᱠᱟᱛᱷᱟ᱾ ᱱᱤᱛᱚᱜ ᱫᱚ ᱦᱩᱱᱟᱹᱝ ᱢᱟᱱᱮ ᱡᱟᱦᱟᱸ ᱜᱮ ᱟᱠᱚ ᱚᱱᱟ ᱥᱟᱝᱥᱠᱨᱤᱛᱤᱠ ᱠᱟᱨᱡᱚᱠᱨᱚᱢ ᱫᱚᱦᱚ ᱠᱟᱜᱼᱟ ᱠᱚ, ᱰᱟᱱᱴᱟ, ᱵᱩᱰᱷᱤ ᱜᱟᱹᱲᱤ, ᱡᱟᱦᱟᱸ ᱜᱮ ᱢᱮᱱᱟᱜᱼᱟ, ᱱᱤᱛᱚᱜ ᱫᱚ ᱦᱩᱱᱟᱹᱝ ᱟᱹᱪᱩᱨ ᱫᱚᱨᱠᱟᱨ᱾ ᱱᱤᱛᱚᱜ ᱡᱩᱫᱤ ᱵᱟᱠᱚ ᱟᱹᱪᱩᱨᱟ, ᱫᱷᱤᱱᱟᱹᱝ ᱧᱤᱫᱟᱹ ᱠᱚ ᱟᱹᱪᱩᱨ ᱠᱚᱣᱟ, ᱩᱱ ᱡᱚᱠᱷᱚᱱ ᱢᱟ ᱡᱚᱛᱚ ᱠᱚ ᱨᱩᱣᱟᱹᱲᱟ ᱠᱚ, ᱮᱱᱠᱷᱟᱱ ᱧᱮᱞ ᱠᱚᱣᱟᱭ ᱚᱠᱚᱭ ᱩᱱᱠᱩ ᱫᱚ? ᱟᱪᱪᱷᱟ, ᱠᱟᱹᱴᱤᱡ ᱫᱟᱫᱟ ᱛᱟᱹᱠᱤᱱ ᱱᱟᱦᱟᱜ ᱵᱚᱱ ᱠᱩᱞᱤ ᱧᱚᱜ ᱠᱮᱫ ᱠᱤᱱᱟ ᱵᱟᱨ ᱯᱚᱫ ᱠᱟᱛᱷᱟ᱾ ᱟᱫᱚ ᱠᱟᱹᱴᱤᱡ ᱱᱟᱦᱟᱜ ᱠᱷᱮᱞ ᱠᱟᱹᱴᱤᱡ ᱱᱟᱦᱟᱜ ᱞᱮᱴ ᱞᱮᱴ ᱫᱷᱟᱨᱟ ᱦᱩᱭᱩᱜ ᱠᱟᱱᱟ, ᱚᱱᱟ ᱠᱷᱟᱹᱛᱤᱨ ᱧᱮᱧᱮᱞ ᱦᱚᱲ ᱫᱚᱨᱥᱚᱠ ᱠᱚᱠᱚ ᱟᱹᱲᱤᱥᱚᱜ ᱠᱟᱱᱟ᱾ ᱛᱚ ᱡᱟᱹᱱᱩᱢ ᱜᱷᱩᱴᱩ ᱦᱚᱲ ᱞᱤᱧ ᱢᱮᱛᱟ ᱠᱚᱣᱟ ᱠᱟᱹᱴᱤᱡ ᱞᱚᱜᱚᱱ ᱞᱚᱜᱚᱱ ᱫᱷᱟᱨᱟ ᱦᱩᱱᱟᱹᱝ ᱠᱷᱮᱞ ᱠᱚ ᱦᱩᱭᱩᱜ ᱢᱟ, ᱚᱱᱟ ᱠᱚᱜᱮ ᱡᱟᱹᱱᱩᱢ ᱜᱷᱩᱴᱩ ᱠᱞᱟᱵᱽ ᱠᱚᱲᱟ ᱞᱤᱧ ᱱᱮᱦᱚᱨᱮᱫ ᱠᱚᱣᱟ᱾ ᱛᱚ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱫᱟᱫᱟ ᱛᱟᱹᱠᱤᱱ᱾